ᱥᱟᱱᱟᱢ ᱠᱚᱜᱮ ᱡᱚᱦᱟᱨ᱾ ᱱᱚᱜᱼᱚᱭ ᱛᱮᱦᱮᱧ ᱦᱚᱸᱵᱚᱱ ᱥᱮᱴᱮᱨ ᱟᱠᱟᱱᱟ ᱱᱟᱜ ᱠᱷᱟᱱ ᱵᱤᱱᱛᱤ ᱜᱩᱨᱩ ᱞᱚᱵᱚ ᱢᱩᱨᱢᱩᱣᱟᱜ ᱨᱟᱪᱟ ᱛᱟᱞᱟ ᱥᱮ ᱪᱷᱟᱴᱠᱟ ᱛᱟᱞᱟᱛᱮ᱾ ᱟᱫᱚ ᱛᱮᱦᱮᱧ ᱠᱚ ᱥᱟᱹᱛ ᱥᱟᱯᱲᱟᱣ ᱠᱟᱱᱟ ᱱᱟᱜ ᱠᱷᱟᱱ ᱯᱨᱳᱜᱨᱟᱢ ᱥᱮ ᱠᱚ ᱪᱟᱞᱟᱜ ᱞᱟᱹᱜᱤᱫ ᱱᱟᱜ ᱠᱷᱟᱱ᱾ ᱟᱫᱚ ᱜᱚᱢᱠᱮ ᱥᱟᱞᱟᱜ ᱜᱮ ᱢᱤᱫ ᱵᱟᱨ ᱠᱟᱛᱷᱟ ᱵᱚᱱ ᱜᱟᱞᱢᱟᱨᱟᱣᱟ᱾ ᱜᱚᱢᱠᱮ ᱡᱚᱦᱟᱨ ᱜᱮ᱾ ᱦᱮᱸ, ᱡᱚᱦᱟᱨ ᱜᱮ᱾ ᱛᱮᱦᱮᱧ ᱫᱚ ᱦᱟᱸᱜ ᱠᱷᱟᱱ ᱯᱮ ᱟᱹᱰᱤ ᱨᱚᱢᱡᱷᱚᱢ ᱯᱮ ᱥᱟᱹᱛ ᱥᱟᱯᱲᱟᱣ ᱟᱠᱟᱱ ᱛᱟᱵᱚᱱᱟ ᱦᱟᱸᱜ ᱠᱷᱟᱱ᱾ ᱟᱹᱰᱤ ᱨᱟᱹᱥᱠᱟᱹ ᱜᱮ᱾ ᱦᱮᱸ, ᱟᱫᱚ ᱦᱟᱸᱜ ᱠᱷᱟᱱ ᱯᱨᱳᱜᱨᱟᱢ ᱠᱚ ᱦᱚᱭᱛᱳ ᱯᱮ ᱩᱰᱩᱝᱚᱜ ᱞᱟᱹᱜᱤᱫ ᱛᱟᱵᱚᱱᱟ᱾ ᱦᱳᱭ᱾ ᱚᱠᱟ ᱥᱮᱫ ᱯᱮ ᱪᱟᱞᱟᱜ ᱞᱟᱹᱜᱤᱫ ᱥᱮ ᱵᱟᱝ, ᱠᱷᱟᱱ ᱢᱤᱫ ᱵᱟᱨ ᱠᱟᱛᱷᱟ ᱡᱩᱫᱤ ᱵᱤᱱ ᱞᱟᱹᱭ ᱠᱮᱭᱟ ᱱᱟᱜ ᱠᱷᱟᱱ ᱱᱟᱯᱟᱭ ᱠᱚᱜᱼᱟ᱾ ᱟᱫᱚ ᱱᱚᱜᱼᱚᱭ ᱛᱮᱦᱮᱧᱟᱜ ᱵᱟᱨᱭᱟ ᱜᱟᱹᱰᱤ ᱥᱮᱴᱮᱨ ᱟᱠᱟᱱᱟ᱾ ᱟᱨ ᱱᱩᱠᱩ ᱠᱚᱲᱟ ᱠᱚ ᱟᱨ ᱱᱩᱠᱩ ᱠᱩᱲᱤ ᱠᱚ ᱠᱚ ᱥᱟᱡᱟᱣ ᱟᱠᱟᱱᱟ᱾ ᱟᱫᱚ ᱛᱮᱦᱮᱧ ᱫᱚ ᱱᱟᱦᱟᱜ ᱱᱚᱣᱟ ᱵᱷᱟᱨᱚᱛ ᱫᱤᱥᱚᱢ ᱨᱤᱱᱤᱡ ᱡᱟᱦᱟᱸᱭ ᱟᱵᱚᱭᱤᱡ ᱯᱳᱭᱞᱳ ᱦᱩᱞᱜᱟᱹᱨᱤᱭᱟᱹ, ᱢᱟᱱᱮ ᱡᱟᱦᱟᱸᱭ ᱠᱚ ᱢᱮᱛᱟᱭ ᱠᱟᱱᱟ ᱯᱷᱟᱥᱴ ᱯᱷᱨᱤᱰᱚᱢ ᱯᱷᱟᱭᱴᱟᱨ, ᱡᱟᱦᱟᱸ ᱫᱚ 1784 ᱥᱟᱞ ᱨᱮ, ᱢᱟᱱᱮ ᱩᱱᱤ ᱵᱟᱵᱟ ᱛᱤᱞᱠᱟᱹ ᱢᱟᱹᱡᱷᱤᱭᱟᱜ ᱛᱮᱦᱮᱧ ᱫᱚ ᱡᱟᱱᱟᱢ ᱢᱟᱦᱟ᱾ ᱛᱮᱦᱮᱧ ᱫᱚ 2022 ᱥᱟᱞ, 11 ᱯᱷᱮᱵᱽᱨᱩᱣᱟᱨᱤ, ᱛᱮᱦᱮᱧ ᱫᱚ ᱵᱟᱵᱟ ᱛᱤᱞᱠᱟᱹᱣᱟᱜ 273 ᱟᱱᱟᱜ ᱡᱟᱱᱟᱢ ᱢᱟᱦᱟ ᱠᱟᱱ ᱛᱟᱭᱟ᱾ ᱟᱫᱚ ᱱᱚᱣᱟ ᱞᱟᱹᱜᱤᱫ ᱛᱮ ᱛᱮᱦᱮᱧ ᱫᱚ ᱟᱞᱮ ᱫᱚᱞᱮ ᱪᱟᱞᱟᱜ ᱠᱟᱱᱟ ᱚᱱᱟ ᱪᱷᱟᱛᱱᱟᱥᱳᱞ, ᱡᱟᱦᱟᱸ ᱜᱳᱯᱤᱵᱚᱞᱞᱚᱵᱷᱯᱩᱨ ᱦᱟᱱᱟ ᱫᱷᱟᱨᱮ ᱪᱷᱟᱛᱱᱟᱥᱳᱞ ᱨᱮ ᱱᱤᱛᱚᱜ 12ᱴᱟ ᱠᱷᱚᱱ ᱟᱞᱮᱭᱟᱜ ᱯᱨᱳᱜᱨᱟᱢ ᱢᱮᱱᱟᱜᱼᱟ᱾ ᱤᱱᱟᱹ ᱛᱟᱭᱚᱢ ᱦᱟᱸᱜ ᱢᱮᱱᱟᱜᱼᱟ ᱥᱟᱲᱢᱟᱨᱟ, ᱡᱟᱦᱟᱸ ᱫᱚ ᱵᱩᱜᱽᱲᱤ ᱢᱩᱞᱩᱠ ᱥᱟᱲᱢᱟᱨᱟ, ᱚᱸᱰᱮ ᱱᱟᱦᱟᱜ ᱟᱹᱭᱩᱵ ᱵᱮᱲᱟ ᱢᱮᱱᱟᱜᱼᱟ᱾ ᱛᱮᱦᱮᱧ ᱫᱚ ᱵᱟᱨᱭᱟ ᱯᱨᱳᱜᱨᱟᱢ᱾ ᱟᱨ ᱜᱟᱯᱟ ᱫᱚ ᱱᱟᱦᱟᱜ ᱵᱟᱸᱠᱩᱲᱟ ᱡᱮᱞᱟ ᱨᱮᱱᱟᱜ ᱪᱟᱢᱴᱟᱵᱟᱹᱫᱽ RCN club ᱨᱮ ᱚᱸᱰᱮ ᱪᱷᱟᱹᱴᱭᱟᱹᱨ ᱵᱤᱱᱛᱤ ᱢᱮᱱᱟᱜᱼᱟ ᱦᱟᱸᱜ 3ᱴᱟ ᱥᱚᱢᱚᱭ᱾ ᱚᱱᱠᱟ ᱜᱮ ᱱᱟᱦᱟᱜ 1 ᱯᱷᱟᱞᱜᱩᱱ, 14 ᱯᱷᱮᱵᱽᱨᱩᱣᱟᱨᱤ, ᱥᱤᱨᱳᱢᱚᱱᱤᱯᱩᱨ, ᱨᱟᱭᱯᱩᱨ, ᱵᱟᱸᱠᱩᱲᱟ, ᱚᱸᱰᱮ ᱦᱟᱸᱜ ᱚᱱᱠᱟ ᱜᱮ, ᱤᱱᱟᱹ ᱞᱟᱹᱜᱤᱫ ᱪᱷᱟᱹᱴᱭᱟᱹᱨ ᱵᱤᱱᱛᱤ ᱫᱚ, ᱦᱳᱭ᱾ ᱚᱸᱰᱮ RCN club ᱨᱮᱫᱚ ᱱᱚᱣᱟ ᱵᱟᱵᱟ ᱛᱤᱞᱠᱟᱹ ᱜᱮ ᱱᱟᱦᱟᱜ ᱟᱠᱷᱲᱟ ᱢᱟᱱᱟᱣᱚᱜ ᱠᱟᱱᱟ᱾ 15 ᱯᱷᱮᱵᱽᱨᱩᱣᱟᱨᱤ, 2 ᱯᱷᱟᱞᱜᱩᱱ, ᱛᱮᱢᱟᱛᱷᱟᱱᱤ ᱟᱱᱫᱩᱞᱤᱭᱟᱹ, ᱚᱸᱰᱮ ᱫᱚ ᱦᱟᱸᱜ ᱵᱚᱸᱜᱟ ᱰᱟᱠᱟᱣ ᱞᱮ ᱪᱟᱞᱟᱜᱼᱟ᱾ ᱟᱪᱪᱷᱟ, 3 ᱯᱷᱟᱞᱜᱩᱱ, 16 ᱯᱷᱮᱵᱽᱨᱩᱣᱟᱨᱤ, ᱥᱮᱛᱟᱜ ᱵᱮᱲᱟ 8 ᱵᱟᱡᱟᱜ ᱨᱮ ᱚᱱᱟ ᱠᱮᱥᱯᱩᱨ ᱢᱩᱞᱩᱠ ᱥᱚᱵᱚᱨᱱᱟᱠᱟ ᱱᱟᱹᱭ ᱟᱲᱮ ᱨᱮ ᱯᱷᱮᱲᱩᱨᱟ, ᱚᱱᱟ ᱠᱚ ᱢᱮᱛᱟᱜ ᱠᱟᱱᱟ ᱯᱷᱮᱲᱩᱨᱟ ᱵᱟᱠᱷᱟᱱ ᱯᱤᱸᱰᱨᱟᱹ, ᱚᱸᱰᱮ ᱱᱟᱦᱟᱜ ᱵᱚᱸᱜᱟ ᱰᱟᱠᱟᱣ ᱦᱩᱭᱩᱜᱼᱟ᱾ ᱟᱨ ᱟᱹᱭᱩᱵ ᱵᱮᱲᱟ ᱫᱚ, ᱤᱱ ᱦᱤᱞᱳᱜ ᱫᱚ ᱯᱩᱨᱱᱤᱢᱟ ᱠᱟᱱᱟ ᱛᱚ, ᱢᱟᱜᱽ ᱠᱩᱱᱟᱹᱢᱤ, ᱵᱤᱫᱩ ᱪᱟᱸᱫᱟᱱ ᱚᱱᱚᱞ ᱵᱚᱸᱜᱟ, ᱚᱱᱟ ᱟᱹᱭᱩᱵ ᱵᱮᱲᱟ ᱫᱚ ᱱᱟᱦᱟᱜ ᱟᱥᱢᱟᱱ ᱪᱚᱠ, ᱡᱟᱦᱟᱸ ᱵᱷᱚᱸᱡᱽ ᱢᱩᱞᱩᱠ, ᱢᱟᱱᱮ ᱥᱟᱞᱵᱩᱱᱤ, ᱛᱟᱨᱤᱱᱤ ᱪᱚᱠ ᱥᱩᱨ ᱨᱮ ᱡᱟᱦᱟᱸ ᱟᱥᱢᱟᱱ ᱪᱚᱠ, ᱚᱸᱰᱮ ᱱᱟᱦᱟᱜ ᱟᱹᱭᱩᱵ ᱵᱮᱲᱟ ᱯᱨᱳᱜᱨᱟᱢ ᱚᱱᱠᱟ ᱨᱚᱢᱡᱷᱚᱢ ᱢᱮᱱᱟᱜᱼᱟ᱾ ᱫᱚᱥᱟᱨ ᱫᱤᱱ 4 ᱯᱷᱟᱞᱜᱩᱱ, 17 ᱯᱷᱮᱵᱽᱨᱩᱣᱟᱨᱤ, ᱪᱟᱞᱟᱜ ᱠᱟᱱᱟᱞᱮ ᱯᱩᱨᱩᱞᱤᱭᱟᱹ ᱡᱮᱞᱟ ᱨᱮᱱᱟᱜ ᱥᱤᱨᱤᱥᱜᱚᱲᱟ, ᱚᱸᱰᱮ ᱦᱚᱸ ᱱᱚᱝᱠᱟ ᱜᱮ ᱱᱟᱦᱟᱜ ᱵᱟᱨᱭᱟ ᱜᱟᱹᱰᱤ ᱪᱟᱞᱟᱜᱼᱟ, ᱠᱚᱲᱟ ᱠᱩᱲᱤ ᱜᱮᱠᱚ ᱪᱟᱞᱟᱜᱼᱟ, ᱫᱚᱫᱚᱱ ᱠᱚ, ᱮᱱᱮᱡ ᱠᱚ, ᱥᱤᱝᱨᱟᱹᱭ ᱠᱚ ᱡᱷᱚᱛᱚ ᱦᱩᱭᱩᱜᱼᱟ᱾ ᱟᱪᱪᱷᱟ, ᱟᱪᱪᱷᱟ᱾ ᱚᱸᱰᱮ ᱱᱟᱦᱟᱜ ᱛᱤᱠᱤᱱ 1 ᱵᱟᱡᱟᱜ ᱠᱷᱚᱱ ᱯᱨᱳᱜᱨᱟᱢ ᱢᱮᱱᱟᱜᱼᱟ᱾ 5 ᱯᱷᱟᱞᱜᱩᱱ ᱥᱩᱠᱨᱚᱵᱟᱨ, 18 ᱯᱷᱮᱵᱽᱨᱩᱣᱟᱨᱤ, 18 ᱯᱷᱮᱵᱽᱨᱩᱣᱟᱨᱤ ᱫᱚ ᱱᱟᱦᱟᱜ ᱱᱚᱣᱟ ᱯᱷᱮᱠᱚᱜᱷᱟᱴ ᱫᱟᱨᱤᱥᱳᱞ, ᱚᱸᱰᱮ ᱵᱷᱟᱸᱰᱟᱱ ᱵᱤᱱᱛᱤ ᱦᱩᱭᱩᱜᱼᱟ ᱱᱟᱦᱟᱜ᱾ 19 ᱯᱷᱮᱵᱽᱨᱩᱣᱟᱨᱤ, 6 ᱯᱷᱟᱞᱜᱩᱱ, ᱱᱚᱣᱟ ᱥᱤᱞᱫᱟᱹ ᱥᱩᱨ ᱨᱮ ᱰᱟᱠᱩᱭ ᱨᱮ ᱱᱚᱰᱮ ᱱᱟᱦᱟᱜ ᱵᱷᱟᱸᱰᱟᱱ ᱵᱤᱱᱛᱤ᱾ 7 ᱯᱷᱟᱞᱜᱩᱱ, ᱠᱮᱥᱯᱩᱨ ᱨᱮᱱᱟᱜ ᱠᱷᱟᱞᱰᱟᱝᱜᱤ, ᱚᱸᱰᱮ ᱢᱤᱫᱴᱟᱝ ᱟᱛᱳ ᱨᱮ ᱢᱚᱬᱮ ᱜᱚᱴᱟᱝ ᱠᱚ ᱢᱟᱹᱡᱷᱤ ᱠᱟᱱᱟ᱾ ᱟᱪᱪᱷᱟ, ᱟᱪᱪᱷᱟ᱾ ᱩᱱᱠᱩ ᱦᱟᱸᱜ ᱟᱞᱮᱭᱟᱜ ᱫᱤᱥ ᱦᱩᱫᱤᱥ ᱛᱮᱠᱚ ᱢᱤᱫ ᱟᱠᱟᱱᱟ᱾ ᱦᱮᱸ᱾ ᱤᱱᱟᱹ ᱦᱤᱞᱳᱜ ᱯᱩᱲᱥᱤ ᱟᱛᱮ ᱦᱟᱸᱜ ᱨᱚᱯᱚᱲ ᱜᱚᱴᱟ, ᱚᱱᱟ 7 ᱯᱷᱟᱞᱜᱩᱱ 20 ᱯᱷᱮᱵᱽᱨᱩᱣᱟᱨᱤ ᱞᱮ ᱪᱟᱞᱟᱜᱼᱟ ᱱᱟᱦᱟᱜ᱾ ᱟᱪᱪᱷᱟ᱾ ᱚᱸᱰᱮ ᱠᱷᱚᱱ ᱨᱩᱣᱟᱹᱲ ᱠᱟᱛᱮ ᱡᱷᱟᱲᱠᱷᱚᱸᱰ ᱫᱤᱥᱚᱢ ᱨᱮᱱᱟᱜ ᱪᱟᱠᱩᱞᱤᱭᱟᱹ, ᱚᱸᱰᱮ ᱦᱟᱸᱜ ᱞᱮ ᱥᱮᱱ ᱫᱚ ᱟᱹᱭᱩᱵ᱾ ᱟᱹᱭᱩᱵ ᱥᱮᱱ ᱫᱚᱦᱚ ᱠᱟᱛᱮ ᱵᱷᱳᱨ ᱛᱮ ᱱᱟᱦᱟᱜ ᱤᱫᱤ ᱠᱚᱣᱟ ᱛᱮᱞᱠᱩᱯᱤ ᱜᱟᱹᱭ ᱜᱷᱟᱴ ᱡᱮᱞᱮᱧ ᱰᱟᱦᱟᱨ ᱨᱮ ᱴᱷᱟᱹᱠᱩᱨᱵᱟᱲᱤ ᱜᱷᱟᱴ᱾ ᱟᱪᱪᱷᱟ᱾ ᱟᱨ ᱚᱱᱟ ᱫᱚ 8 ᱯᱷᱟᱞᱜᱩᱱ ᱦᱤᱞᱳᱜ, 21 ᱯᱷᱮᱵᱽᱨᱩᱣᱟᱨᱤ, ᱟᱨ ᱟᱹᱭᱩᱵ ᱵᱮᱲᱟ ᱫᱚ ᱵᱷᱟᱸᱰᱟᱱ ᱵᱤᱱᱛᱤ ᱦᱩᱭᱩᱜᱼᱟ᱾ ᱚᱱᱠᱟᱜᱮ ᱚᱱᱮ ᱡᱟᱦᱟᱸ ᱦᱟᱸᱜ 7 ᱯᱷᱟᱞᱜᱩᱱ ᱦᱤᱞᱳᱜ ᱨᱚᱯᱚᱲ ᱜᱚᱴᱟ ᱦᱩᱭᱩᱜ ᱠᱟᱱᱟ ᱠᱷᱟᱞᱰᱟᱝ ᱨᱮ, 9 ᱯᱷᱟᱞᱜᱩᱱ ᱫᱚ ᱚᱸᱰᱮ ᱟᱵᱟᱨ ᱨᱩᱢ ᱰᱟᱠᱟᱣ ᱦᱩᱭᱩᱜᱼᱟ᱾ ᱟᱪᱪᱷᱟ, ᱟᱪᱪᱷᱟ᱾ 22 ᱯᱷᱮᱵᱽᱨᱩᱣᱟᱨᱤ᱾ 23 ᱯᱷᱮᱵᱽᱨᱩᱣᱟᱨᱤ ᱯᱩᱴᱠᱤ ᱨᱟᱱᱤ ᱥᱚᱨᱟᱭ, ᱚᱸᱰᱮ ᱦᱩᱭᱩᱜᱼᱟ ᱵᱚᱸᱜᱟ ᱵᱩᱨᱩ ᱦᱟᱠᱲᱟᱣ ᱰᱟᱠᱨᱟᱣ᱾ 24 ᱯᱷᱮᱵᱽᱨᱩᱣᱟᱨᱤ, 11 ᱯᱷᱟᱞᱜᱩᱱ, ᱡᱩᱜᱽᱰᱤᱦᱟᱹ, ᱜᱚᱦᱟᱞ ᱞᱩᱲᱟᱹ, ᱯᱷᱮᱠᱚ ᱥᱩᱨ ᱨᱮ, ᱚᱸᱰᱮ ᱦᱩᱭᱩᱜᱼᱟ ᱪᱷᱟᱹᱴᱭᱟᱹᱨ ᱵᱤᱱᱛᱤ᱾ ᱱᱚᱝᱠᱟ ᱜᱮ ᱱᱟᱦᱟᱜ ᱫᱤᱱᱟᱹᱢ ᱫᱤᱱ ᱜᱮ, ᱚᱱᱟ ᱢᱤᱫ ᱫᱤᱱ ᱦᱚᱸ ᱯᱷᱟᱸᱠᱟ ᱵᱟᱹᱱᱩᱜᱼᱟ, ᱟᱹᱰᱤ ᱞᱮᱛᱟᱲ ᱜᱮ᱾ ᱟᱪᱪᱷᱟ, ᱟᱪᱪᱷᱟ᱾ ᱟᱫᱚ ᱚᱱᱟᱛᱮ ᱛᱮᱦᱮᱧ ᱱᱚᱜᱼᱚᱭ ᱟᱠᱷᱲᱟ ᱨᱮ ᱦᱟᱸᱜ ᱞᱮ ᱡᱚᱴᱟᱣ ᱜᱚᱫ ᱠᱟᱛᱮ ᱞᱮ ᱪᱟᱞᱟᱜ ᱠᱟᱱᱟ᱾ ᱟᱫᱚ ᱚᱱᱟᱛᱮ ᱛᱮᱦᱮᱧ ᱮᱛᱚᱦᱚᱵ ᱨᱮᱞᱮ ᱢᱮᱱᱫᱟ, ᱟᱵᱚᱭᱤᱡ ᱵᱷᱟᱨᱚᱛ ᱫᱤᱥᱚᱢ ᱨᱤᱱᱤᱡ ᱯᱳᱭᱞᱳ ᱦᱩᱞᱜᱟᱹᱨᱤᱭᱟᱹ, ᱡᱟᱦᱟᱸᱭ ᱯᱷᱟᱥᱴ ᱯᱷᱨᱤᱰᱚᱢ ᱯᱷᱟᱭᱴᱟᱨ, ᱩᱱᱤ ᱵᱟᱵᱟ ᱛᱤᱞᱠᱟᱹ ᱢᱟᱹᱡᱷᱤᱭᱟᱜ 273 ᱟᱱᱟᱜ ᱛᱮᱦᱮᱧᱟᱜ ᱱᱚᱣᱟ ᱡᱟᱱᱟᱢ ᱢᱟᱦᱟ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱵᱟᱵᱟ ᱛᱤᱞᱠᱟᱹ ᱡᱟᱱᱟᱢ ᱢᱟᱦᱟ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱵᱟᱵᱟ ᱛᱤᱞᱠᱟᱹ ᱡᱟᱱᱟᱢ ᱢᱟᱦᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱵᱷᱟᱨᱚᱛ ᱡᱟᱠᱟᱛ ᱥᱟᱱᱛᱟᱲ ᱠᱚ ᱪᱮᱸᱜᱷᱟᱜ ᱯᱮ᱾ ᱪᱮᱸᱜᱷᱟᱜ ᱯᱮ, ᱪᱮᱸᱜᱷᱟᱜ ᱯᱮ᱾ ᱵᱷᱟᱨᱚᱛ ᱡᱟᱠᱟᱛ ᱥᱟᱱᱛᱟᱲ ᱠᱚ ᱢᱤᱫᱩᱜ ᱯᱮ᱾ ᱢᱤᱫᱩᱜ ᱯᱮ, ᱢᱤᱫᱩᱜ ᱯᱮ᱾ ᱯᱮ᱾ ᱟᱫᱚ ᱵᱟᱵᱚᱱ ᱵᱟᱛᱟᱣᱟ᱾ ᱟᱹᱭᱫᱟᱹᱨ ᱵᱚᱱ ᱦᱟᱛᱟᱣᱟ᱾ ᱟᱫᱚ ᱵᱟᱵᱚᱱ ᱵᱟᱛᱟᱣᱟ᱾ ᱟᱹᱭᱫᱟᱹᱨ ᱵᱚᱱ ᱦᱟᱛᱟᱣᱟ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱟᱦᱮᱨ ᱮᱨᱟ ᱥᱟᱹᱨᱤ ᱞᱚ᱾ ᱥᱟᱹᱨᱤ ᱞᱚ, ᱥᱟᱹᱨᱤ ᱞᱚ᱾ ᱡᱟᱦᱮᱨ ᱮᱨᱟ ᱥᱟᱹᱨᱤ ᱞᱚ᱾ ᱥᱟᱹᱨᱤ ᱞᱚ, ᱥᱟᱹᱨᱤ ᱞᱚ᱾ ᱟᱞᱮᱭᱟᱜ ᱛᱟᱲᱟᱢ ᱰᱟᱦᱟᱨ ᱥᱟᱨ ᱠᱚᱜ ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ ᱟᱞᱮᱭᱟᱜ ᱛᱟᱲᱟᱢ ᱰᱟᱦᱟᱨ ᱥᱟᱨ ᱠᱚᱜ ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ ᱢᱟ ᱮᱱᱠᱷᱟᱱ ᱥᱟᱱᱟᱢ ᱠᱚ ᱡᱚᱦᱟᱨ᱾ ᱴᱷᱤᱠᱟᱹᱱ ᱜᱮᱭᱟ᱾ ᱛᱚ ᱟᱨᱦᱚᱸ ᱵᱚᱱ ᱧᱮᱞ ᱠᱤᱱᱟ ᱥᱮᱵᱚᱱ ᱩᱯᱨᱩᱢᱚᱜᱼᱟ ᱱᱚᱣᱟ ᱵᱷᱤᱰᱤᱭᱳ ᱛᱟᱞᱟ ᱛᱮᱜᱮ, ᱡᱟᱦᱟᱸ ᱫᱚ ᱫᱤᱥᱚᱢ ᱦᱚᱲ ᱴᱷᱮᱱᱮ ᱩᱯᱨᱩᱢᱚᱜ ᱠᱟᱱᱟ ᱥᱮ ᱴᱷᱟᱹᱣᱠᱟᱹᱭᱮᱭᱟ ᱠᱚ ᱞᱚᱵᱟ ᱢᱩᱨᱢᱩᱭ ᱥᱤᱨᱟᱹ ᱪᱟᱞᱟ ᱢᱟᱹᱱ ᱦᱚᱯᱱᱟ ᱥᱚᱨᱮᱱ ᱜᱚᱢᱠᱮ, ᱡᱟᱦᱟᱸ ᱫᱚ ᱫᱤᱥᱚᱢ ᱦᱚᱲ ᱴᱷᱮᱱ ᱢᱤᱥᱴᱟᱨ ᱰᱷᱮᱬᱮ ᱢᱮᱱᱛᱮ ᱵᱚᱱ ᱩᱯᱨᱩᱢᱮᱭᱟ᱾ ᱩᱱᱤ ᱦᱚᱸᱵᱚᱱ ᱧᱮᱞᱮ ᱠᱟᱱ ᱜᱮᱭᱟ᱾ ᱡᱚᱦᱟᱨ ᱜᱮ᱾ ᱦᱮᱸ, ᱟᱨ ᱚᱱᱟ ᱥᱟᱶᱛᱮ ᱵᱚᱱ ᱧᱮᱞ ᱟᱠᱟᱫ ᱠᱤᱱ ᱜᱮᱭᱟ, ᱪᱮᱫ ᱵᱚᱱ ᱢᱮᱱ ᱠᱤᱱᱟ ᱱᱩᱠᱤᱱ ᱫᱚ? ᱡᱚᱲ ᱠᱩᱲᱤ ᱡᱷᱤᱸᱜᱟᱹ ᱵᱟᱦᱟ ᱦᱚᱸ ᱞᱟᱹᱭ ᱫᱚ ᱜᱟᱱᱚᱜᱼᱟ, ᱢᱮᱱᱫᱚ ᱡᱚᱲ ᱢᱤᱨᱩ, ᱡᱚᱲ ᱢᱤᱨᱩ᱾ ᱱᱩᱠᱤᱱ ᱵᱚᱱ ᱧᱮᱞᱮᱫ ᱠᱤᱱᱟ ᱱᱟᱜ ᱠᱷᱟᱱ, ᱱᱩᱠᱤᱱ ᱜᱮ᱾ ᱟᱫᱚ ᱦᱚᱭᱛᱳ ᱥᱤᱧ ᱥᱤᱝᱨᱟᱹᱭ ᱠᱚᱨᱮ ᱠᱤᱝᱵᱟ ᱵᱷᱟᱸᱰᱟᱱ ᱵᱤᱱᱛᱤ, ᱥᱤᱧ ᱥᱤᱝᱨᱟᱹᱭ ᱮᱢᱟᱱ ᱛᱮᱢᱟᱱ ᱠᱚᱨᱮ ᱵᱚᱱ ᱧᱮᱞ ᱟᱠᱟᱫ ᱠᱤᱱ ᱜᱮᱭᱟ, ᱱᱩᱠᱤᱱ ᱵᱚᱱ ᱧᱮᱞᱮᱫ ᱠᱤᱱᱟ᱾ ᱛᱮᱦᱮᱧ ᱦᱚᱸᱵᱚᱱ ᱧᱮᱞ ᱠᱤᱱᱟ ᱱᱟᱜ ᱠᱷᱟᱱ, ᱡᱟᱦᱟᱸ ᱠᱚ ᱜᱚᱢᱠᱮ ᱱᱟᱜ ᱠᱷᱟᱱᱮ ᱞᱟᱹᱭ ᱠᱮᱫ ᱛᱟᱵᱚᱱᱟ, ᱡᱟᱦᱟᱸ ᱠᱚᱨᱮ ᱯᱨᱳᱜᱨᱟᱢ ᱠᱚ ᱢᱮᱱᱟᱜᱼᱟ, ᱚᱱᱟ ᱡᱟᱭᱜᱟ ᱠᱚᱨᱮ ᱱᱮᱥ ᱵᱚᱱ ᱧᱮᱞ ᱠᱤᱱ ᱜᱮᱭᱟ᱾ ᱛᱚ ᱧᱮᱧᱮᱞᱤᱭᱟᱹ ᱠᱚᱴᱷᱮᱱ ᱦᱚᱸ ᱟᱨᱫᱟᱥ ᱛᱟᱦᱮᱱ ᱠᱟᱱᱟ ᱡᱮ ᱡᱟᱦᱟᱸᱭ ᱠᱚ ᱡᱩᱫᱤ ᱱᱚᱣᱟ ᱵᱤᱱᱛᱤ ᱜᱩᱨᱩ ᱞᱚᱵᱟ ᱢᱩᱨᱢᱩᱣᱟᱜ ᱯᱨᱳᱜᱨᱟᱢ ᱧᱮᱧᱮᱞ ᱞᱟᱹᱜᱤᱫ ᱥᱮ ᱯᱨᱳᱜᱨᱟᱢ ᱦᱚᱪᱚᱭ ᱞᱟᱹᱜᱤᱫ ᱛᱮ ᱵᱚᱱ ᱨᱤᱠᱟᱹᱭᱮᱫᱟ, ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱧᱮᱞ ᱛᱟᱵᱚᱱ ᱯᱮ, ᱜᱚᱢᱠᱮᱭᱟᱜ ᱱᱚᱢᱵᱚᱨ ᱮᱢ ᱛᱟᱦᱮᱱ ᱠᱟᱱᱟ, ᱱᱚᱣᱟ ᱱᱚᱢᱵᱚᱨ ᱛᱮ ᱡᱳᱜᱟᱡᱳᱜᱽ ᱛᱟᱵᱚᱱ ᱯᱮ᱾ ᱮᱸᱰᱮᱠᱷᱟᱱ ᱜᱮ ᱜᱚᱢᱠᱮ ᱵᱚᱱ ᱧᱟᱢᱮᱭᱟ᱾ ᱢᱟ ᱛᱟᱦᱚᱞᱮ ᱫᱚᱦᱲᱟ ᱛᱮ ᱥᱟᱱᱟᱢ ᱠᱚᱜᱮ ᱡᱚᱦᱟᱨ ᱪᱟᱞ ᱠᱟᱛᱮ ᱵᱷᱤᱰᱤᱭᱳ ᱫᱚ ᱱᱚᱰᱮ ᱜᱮᱞᱮ ᱢᱩᱪᱟᱹᱫ ᱮᱫᱟ᱾ ᱡᱚᱦᱟᱨ᱾